ᱥᱟᱱᱟᱢ ᱠᱚ BJML Santali block ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱱᱚᱣᱟ ᱫᱚ BHEL township ᱨᱮᱭᱟᱜ, ᱦᱳᱭ, ᱟᱞᱮᱭᱟᱜ ᱰᱮᱨᱟ ᱠᱷᱚᱱ ᱠᱤᱨᱛᱤ ᱢᱚᱦᱚᱞ ᱥᱮᱫ ᱪᱟᱞᱟᱜ ᱦᱩᱭᱩᱜ ᱠᱟᱱᱟ᱾ ᱟᱫᱚ ᱦᱳᱭᱱᱟ ᱱᱚᱣᱟ ᱠᱤᱨᱛᱤ ᱢᱚᱦᱚᱞ ᱪᱟᱞᱟᱜ ᱦᱚᱨ ᱨᱮ ᱡᱟᱦᱟᱸ ᱜᱮ ᱱᱟᱜ ᱢᱤᱫ ᱵᱟᱨ ᱥᱤᱱᱟᱨᱤᱭᱳ ᱠᱚ, ᱚᱱᱟ ᱠᱚ ᱫᱮᱠᱷᱟᱣ ᱤᱫᱤᱭᱟᱯᱮ ᱠᱟᱱᱟ ᱱᱟᱜ᱾ ᱦᱳᱭ, ᱱᱚᱣᱟ ᱱᱟᱜ ᱥᱤᱱᱟᱨᱤᱭᱳ ᱫᱚ ᱢᱤᱫ ᱫᱷᱟᱣ ᱦᱚᱸ ᱱᱚᱣᱟ ᱱᱟᱜ ᱵᱟᱝ ᱞᱟᱜᱟᱣ ᱟᱠᱟᱱᱟ ᱟᱯᱮᱭᱟᱜ ᱤᱭᱟᱹ ᱨᱮ, ᱚᱱᱟ ᱵᱷᱤᱰᱤᱭᱳ, ᱚᱱᱟ ᱵᱞᱚᱜ ᱨᱮ᱾ ᱟᱫᱚ ᱛᱮᱦᱮᱧ ᱫᱚ ᱱᱚᱝᱠᱟ ᱢᱚᱱᱮ ᱦᱩᱭᱱᱟ ᱯᱮ, ᱛᱮᱦᱮᱧ ᱫᱚ ᱡᱟᱦᱟᱸ ᱜᱮ ᱱᱟᱜ ᱢᱤᱫ ᱵᱟᱨ ᱥᱤᱱᱟᱨᱤᱭᱳ ᱢᱮᱱᱟᱜᱼᱟ, ᱱᱚᱣᱟ ᱟᱯᱮ ᱠᱚ ᱥᱚᱫᱚᱨ ᱧᱚᱜ ᱟᱯᱮᱭᱟ᱾ ᱦᱳᱭ, ᱱᱚᱝᱠᱟ ᱫᱚ ᱱᱚᱣᱟ ᱴᱟᱣᱩᱱᱥᱤᱯ ᱨᱮᱫᱚ ᱫᱟᱨᱮ ᱫᱚᱢᱮ ᱯᱮᱨᱮᱡ ᱟᱠᱟᱱᱟ᱾ ᱩᱱᱟᱹᱜ ᱫᱟᱨᱮ ᱯᱮᱨᱮᱡ ᱟᱠᱟᱱᱟ, ᱢᱟᱱᱮ ᱟᱹᱰᱤ ᱢᱟᱨᱟᱝ 50 ᱥᱟᱞ ᱯᱩᱨᱟᱱᱟ ᱫᱟᱨᱮ ᱠᱚ ᱢᱮᱱᱟᱜᱼᱟ᱾ ᱟᱫᱚ ᱱᱚᱝᱠᱟ ᱦᱚᱭ ᱡᱟᱹᱯᱩᱫ ᱞᱮᱠᱷᱟᱱᱮ ᱱᱚᱣᱟ ᱫᱟᱨᱮ ᱫᱚ, ᱢᱟᱱᱮ ᱰᱟᱹᱨ ᱠᱚᱫᱚ ᱟᱹᱰᱤ ᱵᱟᱹᱲᱛᱤ ᱨᱟᱹᱯᱩᱫᱚᱜᱼᱟ᱾ ᱟᱨ ᱤᱞᱮᱠᱴᱨᱤᱥᱤᱴᱤ ᱠᱚ ᱡᱟᱦᱟᱸ ᱛᱟᱨ ᱠᱚ ᱢᱮᱱᱟᱜᱼᱟ, ᱚᱱᱟ ᱠᱚᱦᱚᱸ ᱮᱠᱫᱚᱢ ᱡᱚᱛᱚ ᱵᱷᱤᱸᱫᱟᱹᱲᱚᱜᱼᱟ᱾ ᱢᱮᱱᱠᱷᱟᱱ ᱱᱚᱣᱟᱛᱮ ᱢᱟᱱᱮ ᱚᱠᱟ ᱚᱠᱟ ᱥᱚᱢᱚᱭ ᱫᱚ ᱵᱟᱨ ᱫᱷᱟᱣ ᱯᱮ ᱫᱷᱟᱣ, ᱵᱟᱨ ᱫᱤᱱ ᱯᱮ ᱫᱤᱱ ᱚᱱᱠᱟ ᱢᱟᱱᱮ ᱤᱞᱮᱠᱴᱨᱤᱥᱤᱴᱤ ᱜᱮ ᱵᱟᱭ ᱛᱟᱦᱮᱱᱟ, ᱚᱱᱟ ᱨᱤᱯᱮᱭᱟᱨ ᱨᱮᱜᱮ ᱩᱱᱟᱹᱜ ᱴᱟᱭᱤᱢ ᱞᱟᱜᱟᱜᱼᱟ᱾ ᱱᱚᱛᱮ ᱫᱟᱨᱮ ᱠᱚ ᱥᱟᱦᱟ ᱨᱮ ᱴᱟᱭᱤᱢ ᱞᱟᱜᱟᱜᱼᱟ, ᱱᱚᱛᱮ ᱰᱟᱹᱨ ᱠᱚ ᱥᱟᱦᱟ ᱨᱮ ᱞᱟᱜᱟᱜᱼᱟ, ᱱᱚᱛᱮ ᱤᱞᱮᱠᱴᱨᱤᱥᱤᱴᱤ ᱮᱢᱚᱜ ᱨᱮ ᱦᱟᱞᱚᱛ ᱠᱷᱟᱨᱟᱯ ᱜᱚᱫᱚᱜᱼᱟ᱾ ᱠᱤᱪᱷᱩ ᱫᱤᱱ, ᱢᱤᱫ ᱦᱟᱯᱛᱟ ᱢᱟᱲᱟᱝ ᱦᱚᱭ ᱡᱟᱹᱯᱩᱫ ᱠᱮᱜᱼᱟᱭ, ᱵᱟᱯ ᱨᱮ, ᱫᱟᱨᱮ ᱠᱚ, ᱤᱞᱮᱠᱴᱨᱤᱥᱤᱴᱤ ᱠᱚ ᱨᱟᱹᱯᱩᱫ ᱮᱱᱟ ᱮᱠᱫᱚᱢ ᱟᱹᱰᱤ ᱵᱟᱹᱲᱛᱤ᱾ ᱟᱨ ᱞᱮᱸᱜᱟ ᱯᱟᱥᱴᱟ ᱨᱮᱫᱚ ᱡᱳᱛᱤ ᱥᱠᱩᱞ ᱠᱟᱱᱟ ᱱᱚᱣᱟ ᱫᱚ, ᱱᱚᱰᱮ ᱫᱚ CBSE board school, ᱢᱤᱫᱴᱟᱝ ᱦᱟᱭ ᱥᱠᱩᱞ ᱠᱟᱱ ᱜᱮᱭᱟ᱾ ᱦᱮᱸ, ᱱᱚᱰᱮ ᱚᱱᱠᱟ ᱫᱚ ᱟᱹᱰᱤ ᱜᱟᱱ ᱥᱠᱩᱞ ᱫᱚ ᱢᱮᱱᱟᱜᱼᱟ ᱵᱷᱤᱛᱨᱤ ᱨᱮ ᱴᱟᱣᱩᱱᱥᱤᱯ ᱨᱮ, ᱟᱫᱚ ᱦᱳᱭ, ᱱᱚᱣᱟ ᱫᱚ ᱱᱟᱜ ᱡᱳᱛᱤ ᱥᱠᱩᱞ᱾ ᱟᱨ ᱱᱚᱰᱮ ᱫᱚ ᱦᱳᱭ ᱢᱮᱴᱨᱤᱠ ᱮᱠᱡᱟᱢ ᱠᱚ ᱥᱮᱱᱴᱟᱨ ᱵᱟᱲᱟᱜ ᱜᱮᱭᱟ᱾ ᱟᱨ ᱱᱚᱣᱟ ᱵᱟᱣᱩᱱᱰᱟᱨᱤ ᱡᱮᱢᱚᱱ ᱜᱮ ᱢᱩᱪᱟᱹᱫᱚᱜᱼᱟ, ᱚᱸᱰᱮ ᱠᱷᱚᱱ ᱡᱚᱡᱚᱢ ᱯᱟᱥᱴᱟ ᱥᱮᱫ ᱦᱚᱨ ᱫᱚ ᱱᱟᱜ, ᱱᱚᱣᱟ ᱫᱚ ᱥᱤᱠᱮᱱᱫᱨᱟᱵᱟᱫᱽ BHEL ᱦᱚᱨ ᱢᱮᱱ ᱜᱟᱱᱚᱜᱼᱟ᱾ ᱱᱚᱣᱟ ᱫᱚ ᱡᱚᱡᱚᱢ ᱯᱟᱥᱴᱟ ᱥᱮᱫ ᱫᱚ ᱠᱤᱨᱛᱤ ᱢᱚᱦᱚᱞ ᱪᱟᱞᱟᱜᱼᱟ, ᱞᱮᱸᱜᱟ ᱯᱟᱥᱴᱟ ᱥᱮᱫ ᱡᱩᱫᱤ ᱪᱟᱞᱟᱣ ᱞᱮᱱᱠᱷᱟᱱ ᱚᱱᱟ ᱫᱚ BHEL ᱢᱮᱱ ᱜᱮᱴ ᱚᱰᱚᱠᱚᱜᱼᱟ᱾ ᱟᱫᱚ ᱱᱤᱛᱚᱝ ᱫᱚ ᱱᱟᱜ ᱠᱤᱨᱛᱤ ᱢᱚᱦᱚᱞ ᱥᱮᱫ ᱪᱟᱞᱟᱜ ᱦᱩᱭᱩᱜ ᱠᱟᱱᱟ ᱱᱟᱜ ᱱᱤᱛᱚᱝ ᱫᱚ᱾ ᱟᱫᱚ ᱱᱚᱣᱟ ᱱᱚᱜᱼᱚᱭ ᱱᱚᱝᱠᱟᱱᱟᱜ, ᱞᱮᱸᱜᱟ ᱯᱟᱥᱴᱟ ᱢᱟ ᱡᱚᱡᱚᱢ ᱯᱟᱥᱴᱟ ᱫᱟᱨᱮ ᱟᱨ ᱫᱟᱨᱮ, ᱱᱩᱱᱟᱹᱜ ᱫᱟᱨᱮ ᱢᱮᱱᱟᱜᱼᱟ᱾ ᱦᱳᱭ, ᱱᱚᱛᱮ ᱨᱮ ᱢᱤᱫᱴᱟᱝ ᱢᱮᱱᱟᱜᱼᱟ ᱡᱤᱱᱤᱥ, ᱥᱮ ᱱᱚᱣᱟ ᱴᱟᱣᱩᱱᱥᱤᱯ ᱨᱮᱫᱚ ᱱᱚᱝᱠᱟ ᱥᱤᱛᱩᱝ ᱫᱤᱱ ᱫᱚ 2 ᱰᱤᱜᱽᱨᱤ ᱠᱚᱢ ᱛᱟᱦᱮᱱᱟ᱾ ᱡᱩᱫᱤ ᱱᱚᱛᱮ ᱨᱮ 40 ᱛᱟᱦᱮᱱᱟ, ᱮᱱᱠᱷᱟᱱ ᱦᱟᱱᱛᱮ ᱵᱟᱦᱨᱮ ᱨᱳᱰ ᱥᱮᱫ ᱫᱚ, ᱦᱟᱭᱣᱮ ᱥᱮᱫ ᱫᱚ 42 ᱜᱟᱱ ᱛᱟᱦᱮᱱᱟ᱾ ᱛᱚ ᱱᱚᱰᱮ ᱫᱚ ᱫᱟᱨᱮ ᱩᱱᱟᱹᱜ ᱢᱮᱱᱟᱜᱼᱟ ᱥᱮ, ᱚᱱᱟ ᱠᱷᱟᱹᱛᱤᱨ ᱠᱤᱪᱷᱩ ᱴᱷᱟᱱᱰᱟ ᱤᱭᱟᱹ ᱫᱷᱟᱨᱟ ᱜᱮ ᱵᱩᱡᱷᱟᱹᱜᱼᱟ, ᱩᱱᱟᱹᱜ ᱜᱚᱨᱚᱢ ᱵᱟᱭ ᱵᱩᱡᱷᱟᱹᱜᱼᱟ᱾ ᱟᱨ ᱱᱟᱛᱮ ᱡᱩᱫᱤ ᱴᱟᱣᱩᱱᱥᱤᱯ ᱠᱷᱚᱱ ᱵᱟᱦᱨᱮ ᱡᱩᱫᱤ ᱤᱭᱟᱹᱢ ᱚᱰᱚᱠ ᱟᱠᱟᱱᱟ, ᱛᱚ ᱜᱟᱹᱰᱤ ᱜᱷᱚᱲᱟ ᱵᱟᱹᱲᱛᱤ ᱫᱷᱩᱣᱟᱹ ᱠᱚ, ᱚᱱᱟ ᱠᱷᱟᱹᱛᱤᱨ ᱛᱮ ᱫᱚ ᱟᱹᱰᱤ ᱴᱮᱢᱯᱟᱨᱮᱪᱟᱨ 2 ᱰᱤᱜᱽᱨᱤ ᱨᱮᱭᱟᱜ ᱰᱤᱯᱷᱟᱨᱮᱱᱥ ᱛᱟᱦᱮᱱᱟ᱾ ᱟᱨ ᱫᱟᱜ ᱦᱚᱸ ᱡᱩᱫᱤ ᱡᱟᱦᱟᱸ ᱛᱤᱥᱮ ᱡᱟᱹᱯᱩᱫᱟ, ᱴᱟᱣᱩᱱᱥᱤᱯ ᱨᱮᱫᱚ ᱫᱟᱜ ᱛᱟᱦᱮᱱ ᱜᱮᱭᱟ, ᱦᱮᱸ, ᱦᱟᱱᱛᱮ ᱨᱮᱫᱚ ᱪᱟᱵᱟ ᱠᱚᱜᱼᱟ, ᱤᱭᱟᱹ ᱠᱚᱜᱼᱟ, ᱟᱹᱥᱩᱲ ᱠᱚᱜᱼᱟ᱾ ᱱᱚᱣᱟ ᱯᱟᱥᱴᱟ, ᱡᱚᱡᱚᱢ ᱯᱟᱥᱴᱟ ᱨᱮᱫᱚ ᱱᱚᱣᱟ ᱫᱚ ᱟᱭᱟᱯᱯᱟ ᱫᱚ ᱵᱟᱝᱟ, ᱱᱚᱣᱟ ᱫᱚ ᱦᱳᱭ ᱤᱭᱟᱹ ᱴᱮᱢᱯᱚᱞ ᱠᱟᱱᱟ, ᱟᱭᱟᱯᱯᱟ ᱴᱮᱢᱯᱚᱞ ᱚᱸᱰᱮ ᱫᱚ᱾ ᱟᱨ ᱱᱚᱣᱟ ᱡᱚᱡᱚᱢ ᱯᱟᱥᱴᱟ ᱱᱤᱛᱚᱜ ᱫᱚ ᱱᱚᱰᱮ ᱫᱚ ᱠᱤᱨᱛᱤ ᱢᱚᱞ ᱨᱮ ᱢᱟᱭᱟ ᱢᱟᱨᱠᱮᱴ ᱦᱟᱴ ᱞᱟᱜᱟᱜᱼᱟ ᱚᱸᱰᱮ ᱫᱚ᱾ ᱥᱳᱢᱵᱟᱨ ᱫᱤᱱ ᱞᱟᱜᱟᱜᱼᱟ ᱱᱚᱰᱮ ᱫᱚ᱾ ᱯᱮᱢᱮᱱᱴ ᱢᱟᱨᱠᱮᱴ ᱨᱮᱦᱚᱸ ᱞᱟᱜᱟᱜᱼᱟ ᱟᱨ ᱱᱚᱣᱟ ᱥᱳᱢᱵᱟᱨ ᱫᱤᱱ ᱞᱟᱜᱟᱜᱼᱟ ᱱᱚᱝᱠᱟ ᱫᱚ᱾ ᱟᱨ ᱱᱚᱜᱼᱚ ᱱᱚᱝᱠᱟ ᱴᱟᱣᱩᱱᱥᱤᱯ ᱨᱮᱫᱚ ᱱᱟᱦᱟᱜ ᱚᱲᱟᱜ ᱠᱚ ᱵᱟᱭ ᱧᱮᱞᱚᱜ ᱠᱟᱱᱟ, ᱫᱟᱨᱮ ᱜᱮ ᱩᱱᱟᱹᱜ ᱢᱮᱱᱟᱜᱼᱟ ᱪᱮ ᱞᱮᱸᱜᱟ ᱯᱟᱥᱴᱟ ᱚᱲᱟᱜ ᱢᱮᱱᱟᱜᱼᱟ ᱚᱱᱠᱟ ᱫᱚ᱾ ᱱᱚᱛᱮ NH 2 area ᱠᱟᱱᱟ, ᱱᱚᱣᱟ NH 1 ᱠᱚ ᱢᱮᱱᱟᱜᱼᱟ᱾ ᱟᱨ ᱱᱚᱣᱟ ᱢᱟᱲᱟᱝ ᱨᱮᱫᱚ BHEL ᱨᱮᱭᱟᱜ ᱜᱷᱮᱨᱟ ᱵᱷᱤᱛᱨᱤ ᱨᱮᱜᱮ ᱱᱚᱰᱮ ᱫᱚ ᱯᱮᱴᱨᱳᱞ ᱯᱟᱢᱯ ᱢᱤᱫᱴᱟᱝ ᱢᱮᱱᱟᱜᱼᱟ᱾ ᱟᱨ ᱱᱚᱰᱮ ᱫᱚ BHEL ᱨᱮᱱ ᱚᱱᱠᱟ ᱤᱭᱟᱹ ᱦᱚᱲ ᱠᱚᱜᱮ ᱠᱚ ᱛᱟᱦᱮᱱᱟ᱾ ᱱᱚᱣᱟ ᱫᱚ BHEL ᱟᱜ ᱴᱟᱭᱢᱤᱝ, ᱰᱤᱭᱩᱴᱤ ᱴᱟᱭᱢᱤᱝ, ᱪᱷᱩᱴᱤ ᱴᱟᱭᱢᱤᱝ ᱨᱮ ᱵᱚᱱᱫᱚᱜᱼᱟ ᱱᱚᱝᱠᱟ ᱫᱚ᱾ ᱟᱨ ᱱᱚᱝᱠᱟ ᱨᱚᱵᱤᱵᱟᱨ ᱫᱤᱱ ᱫᱚ ᱪᱷᱩᱴᱤ ᱛᱟᱦᱮᱱᱟ ᱚᱸᱰᱮ ᱫᱚ, ᱱᱚᱣᱟ ᱤᱭᱟᱹ ᱯᱮᱴᱨᱳᱞ ᱯᱟᱢᱯ ᱨᱮ ᱵᱟᱠᱚ ᱮᱢᱟ ᱮᱱ ᱦᱤᱞᱳᱜ ᱫᱚ᱾ ᱥᱳᱢᱵᱟᱨ ᱠᱷᱚᱱ ᱥᱳᱢᱵᱟᱨ ᱦᱚᱞᱤᱰᱮ, ᱦᱚᱞᱤᱰᱮ ᱛᱟᱦᱮᱱᱟ᱾ ᱚᱱᱟ ᱫᱚ ᱠᱤᱨᱛᱤ ᱢᱚᱞ ᱮᱨᱤᱭᱟ ᱠᱟᱱᱟ ᱱᱚᱣᱟ ᱫᱚ᱾ ᱠᱤᱨᱛᱤ ᱢᱚᱞ ᱢᱟᱲᱟᱝ ᱠᱷᱚᱱ ᱫᱚ ᱞᱮᱸᱜᱟ ᱯᱟᱥᱴᱟ, ᱡᱚᱡᱚᱢ ᱯᱟᱥᱴᱟ ᱵᱟᱥ ᱠᱚ ᱛᱤᱸᱜᱩᱱᱟ, ᱚᱱᱟ ᱵᱟᱥ ᱥᱴᱚᱯ ᱡᱚᱡᱚᱢ ᱯᱟᱥᱴᱟ ᱧᱮᱞᱚᱜ ᱠᱟᱱᱟ᱾ ᱟᱨ ᱱᱚᱰᱮ ᱫᱚ ᱢᱤᱫᱴᱟᱝ ᱞᱮᱸᱜᱟ ᱯᱟᱥᱴᱟ ᱫᱚ ᱱᱟᱥᱛᱟ ᱨᱮᱭᱟᱜ ᱢᱤᱫᱴᱟᱝ ᱯᱚᱭᱮᱱᱴ ᱠᱟᱱᱟ, ᱟᱹᱰᱤ ᱡᱳᱨ ᱠᱚ ᱵᱷᱤᱲᱚᱜᱼᱟ ᱱᱚᱰᱮ ᱫᱚ᱾ ᱢᱟᱲᱟᱝ ᱫᱚ ᱵᱟᱭ ᱛᱟᱦᱮᱸ ᱠᱟᱱᱟ, ᱱᱮᱛᱟᱨ ᱫᱚᱠᱚ ᱱᱟᱥᱛᱟ ᱯᱚᱭᱮᱱᱴ ᱠᱮᱫ ᱛᱮ ᱟᱹᱰᱤ ᱡᱳᱨ ᱵᱷᱤᱲᱚᱜᱼᱟ ᱱᱚᱰᱮ ᱫᱚ᱾ ᱵᱟᱨᱭᱟ ᱜᱮ ᱯᱩᱨᱤ ᱠᱚ ᱮᱢᱚᱜᱼᱟ᱾ ᱪᱚᱞ, ᱱᱤᱛᱚᱝ ᱫᱚ ᱱᱟᱦᱟᱜ ᱱᱚᱜᱼᱚ ᱱᱚᱝᱠᱟ ᱢᱟᱲᱟᱝ ᱥᱮᱫ ᱱᱟᱦᱟᱜ ᱱᱚᱰᱮ ᱞᱮᱸᱜᱟ ᱯᱟᱥᱴᱟ ᱨᱮᱫᱚ ᱱᱟᱥᱛᱟ ᱯᱚᱭᱮᱱᱴ ᱠᱟᱱᱟ ᱱᱚᱣᱟ ᱫᱚ ᱱᱚᱛᱮ ᱨᱮ᱾ ᱟᱨ ᱱᱚᱣᱟ ᱫᱚ ᱱᱟᱦᱟᱜ ᱠᱤᱨᱛᱤ ᱢᱚᱦᱚᱞ ᱮᱨᱤᱭᱟ ᱠᱟᱱᱟ ᱱᱚᱣᱟ ᱫᱚ᱾ ᱟᱨ ᱱᱤᱛᱚᱜ ᱱᱚᱜᱼᱚᱭ ᱠᱤᱨᱛᱤ ᱢᱚᱦᱚᱞ ᱱᱚᱣᱟ ᱫᱚᱠᱟᱱ ᱥᱮᱫ ᱦᱮᱡ ᱮᱱᱟ, ᱯᱷᱤᱞᱢ ᱥᱩᱴᱤᱝ ᱦᱩᱭᱩᱜ ᱠᱟᱱᱟ ᱛᱮᱞᱜᱩ ᱠᱚᱣᱟᱜ᱾ ᱟᱫᱚ ᱜᱟᱹᱰᱤ ᱵᱷᱤᱛᱨᱤ ᱠᱷᱚᱱ ᱜᱮ ᱩᱠᱩ ᱩᱠᱩ ᱛᱮ ᱦᱟᱛᱟᱣ ᱦᱩᱭᱩᱜ ᱠᱟᱱᱟ᱾ ᱟᱨ ᱫᱚᱠᱟᱱ ᱠᱚᱠᱚ ᱞᱟᱜᱟᱣ ᱟᱠᱟᱫᱼᱟ᱾ ᱱᱟᱦᱟᱜ ᱢᱟᱱᱮ ᱜᱚᱴᱟ ᱦᱚᱲ ᱠᱚ ᱫᱚᱦᱚ ᱟᱠᱟᱫ ᱠᱚᱣᱟ, ᱞᱮᱸᱜᱟ, ᱡᱚᱡᱚᱢ, ᱛᱟᱭᱚᱢ, ᱢᱟᱲᱟᱝ᱾ ᱦᱮᱸ, ᱚᱠᱚᱭ ᱠᱚ ᱯᱟᱪᱷᱮ ᱩᱠᱩ ᱩᱠᱩ ᱛᱮᱠᱚ ᱠᱮᱢᱮᱨᱟᱭᱟ᱾ ᱟᱫᱚ ᱤᱧ ᱦᱟᱯᱮᱧ ᱠᱮᱢᱮᱨᱟ ᱧᱚᱜᱮᱫ ᱜᱮᱭᱟ, ᱧᱮᱞ ᱦᱩᱭᱩᱜᱼᱟ, ᱢᱟᱱᱮ ᱱᱩᱠᱩ ᱮᱞᱟᱣ ᱵᱟᱠᱚ ᱮᱞᱟᱣᱮᱫ ᱠᱚᱣᱟ᱾ ᱟᱫᱚ ᱱᱟᱦᱟᱜ ᱠᱮᱢᱮᱨᱟ ᱵᱷᱤᱛᱨᱤ ᱠᱷᱚᱱ, ᱠᱟᱨ ᱵᱷᱤᱛᱨᱤ ᱠᱷᱚᱱ ᱤᱧ ᱠᱮᱢᱮᱨᱟᱭᱮᱫᱼᱟ᱾ ᱟᱫᱚ ᱡᱟᱦᱟᱸ ᱛᱤᱱᱟᱹᱜ ᱜᱷᱟᱹᱲᱤᱡ ᱱᱟᱦᱟᱜ ᱜᱟᱱᱚᱜ ᱠᱟᱱᱟ, ᱩᱱᱟᱹᱜ ᱜᱷᱟᱹᱲᱤᱡ ᱤᱭᱟᱹ ᱦᱩᱭᱩᱜ ᱠᱟᱱᱟ, ᱧᱮᱞ ᱦᱩᱭᱩᱜ ᱠᱟᱱᱟ᱾ ᱟᱫᱚ ᱩᱱᱟᱹᱜ ᱜᱟᱱ ᱫᱚ ᱵᱟᱝ ᱠᱮᱢᱮᱨᱟ ᱫᱟᱲᱮᱭᱟᱜᱼᱟ ᱱᱟᱦᱟᱜ᱾ ᱤᱱᱟᱹ ᱛᱮᱜᱮ ᱢᱤᱫᱴᱮᱱ ᱦᱚᱲᱮ ᱦᱮᱡ ᱮᱱᱟ, ᱟᱨᱮ ᱢᱮᱱᱮᱫᱼᱟ, ᱟᱱᱱᱟ ᱢᱮᱱᱮᱫᱼᱟᱭ, ᱠᱮᱢᱮᱨᱟᱭᱮᱫᱼᱟᱢ, ᱠᱮᱢᱮᱨᱟ ᱮᱞᱟᱣ ᱵᱟᱹᱱᱩᱜᱼᱟ, ᱡᱩᱫᱤ ᱟᱢ ᱱᱚᱰᱮ ᱠᱷᱚᱱ ᱥᱟᱦᱟᱜ ᱢᱮ ᱢᱮᱱᱮᱫᱼᱟᱭ᱾ ᱦᱮᱸ, ᱟᱫᱚ ᱚᱱᱠᱟ ᱡᱩᱫᱤ ᱢᱮᱱ ᱠᱮᱫ ᱠᱷᱟᱱᱮ, ᱥᱟᱦᱟ ᱦᱩᱭᱱᱟ ᱛᱟᱭᱚᱢ᱾ ᱪᱤᱠᱟᱹᱭᱟᱢ, ᱥᱟᱦᱟ ᱦᱩᱭᱱᱟ᱾ ᱥᱟᱢᱟᱝ ᱠᱷᱚᱱ ᱫᱚ ᱱᱟᱜ ᱵᱟᱠᱚ ᱧᱮᱞ ᱦᱚᱪᱚᱣᱟᱜ ᱠᱟᱱᱟ, ᱚᱱᱟ ᱠᱷᱟᱹᱛᱤᱨ ᱛᱮ᱾ ᱱᱚᱝᱠᱟ ᱜᱮ ᱦᱤᱡᱩᱜ ᱦᱤᱡᱩᱜ ᱦᱟᱛᱟᱣ ᱦᱩᱭᱩᱜ᱾